ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱫᱟᱠᱟ ᱞᱮ ᱡᱚᱢ ᱮᱫᱟ᱾ ᱫᱟᱠᱟ ᱞᱮ ᱡᱚᱢ ᱮᱫᱟ᱾ ᱱᱤᱛ ᱠᱷᱚᱱᱟᱜ ᱡᱟᱹᱯᱤᱫᱟ ᱵᱚᱠᱟ ᱟᱢ ᱫᱚ᱾ ᱵᱮᱴᱟ ᱫᱚ ᱡᱟᱹᱯᱤᱫ ᱠᱮᱫᱟ, ᱫᱟᱠᱟ ᱚᱸᱰᱮ ᱧᱚᱜ ᱵᱮᱴᱟ ᱵᱟᱭ ᱡᱚᱢ ᱠᱟᱫᱟ᱾ ᱡᱚᱢ ᱤᱧ ᱫᱚ ᱵᱟᱨᱭᱟ ᱜᱮᱞᱤᱧ ᱡᱚᱢ ᱠᱟᱜᱼᱟ᱾ ᱟᱫᱚ ᱢᱤᱫᱴᱮᱡ ᱚᱢᱞᱮᱴ᱾ ᱱᱚᱣᱟ ᱥᱟᱹᱨᱩ ᱟᱲᱟᱜ ᱠᱟᱱᱟ᱾ ᱱᱚᱣᱟ ᱫᱚ ᱜᱟᱹᱫᱷᱟᱹᱨᱤ ᱟᱲᱟᱜ᱾ ᱪᱮᱫ ᱞᱮᱠᱟ ᱧᱮᱞᱚᱜ ᱠᱟᱱᱟ ᱟᱲᱟᱜ ᱜᱮ᱾ ᱤᱧ ᱫᱚ ᱵᱟᱝ ᱥᱤᱵᱤᱞ ᱫᱤᱧᱟ ᱟᱲᱟᱜ ᱠᱚᱫᱚ᱾ ᱩᱱᱤ ᱫᱚ ᱫᱟᱹᱞ ᱟᱲᱟᱜ ᱩᱛᱩ᱾ ᱡᱤᱞ ᱟᱹᱜᱩ ᱢᱮᱛᱟᱭ ᱠᱷᱟᱡ ᱨᱟᱸᱜᱟᱜᱼᱟ᱾ ᱚᱱᱟ ᱵᱷᱤᱴᱟᱢᱤᱱ ᱡᱤᱱᱤᱥ ᱫᱟᱹᱞ ᱠᱟᱱᱟ, ᱫᱟᱹᱞ ᱡᱚᱢ ᱢᱮ ᱚᱱᱠᱟᱧᱟ᱾ ᱟᱨ ᱤᱧ ᱫᱚ ᱠᱷᱟᱹᱞᱤ ᱡᱤᱞ ᱩᱛᱩ ᱡᱚᱢ ᱥᱟᱱᱟᱧᱟ᱾ ᱟᱹᱰᱤ ᱛᱟᱜᱲᱟ ᱤᱧ ᱡᱤᱞ ᱩᱛᱩ ᱡᱚᱢ᱾ ᱫᱤᱱ ᱡᱤᱞ ᱩᱛᱩ ᱵᱟᱞᱮ ᱧᱟᱢ ᱠᱷᱟᱡ ᱫᱟᱠᱟ ᱵᱟᱝ ᱧᱟᱢᱚᱜ ᱠᱟᱱᱟ᱾ ᱛᱤᱦᱤᱧ ᱡᱤᱞ ᱵᱟᱞᱮ ᱩᱛᱩ ᱠᱟᱫᱟ, ᱚᱱᱟ ᱫᱟᱠᱟ ᱵᱟᱝ ᱧᱟᱢᱚᱜ ᱠᱟᱱᱟ᱾ ᱡᱚᱢ ᱪᱟᱵᱟᱭᱟ ᱦᱟᱸᱜ ᱚᱱᱟ ᱫᱟᱠᱟ᱾ ᱱᱤᱛ ᱫᱚ ᱡᱚᱢ ᱠᱟᱜ᱾ ᱡᱚᱢ ᱦᱮᱡ ᱮᱱ ᱛᱮ᱾ ᱮᱢᱚᱱ ᱪᱮᱫ ᱠᱟᱨᱚᱱ ᱦᱟᱸᱜ ᱵᱟᱝ ᱠᱷᱟᱹᱞᱤᱭᱟ᱾ ᱪᱮᱫ ᱠᱟᱨᱚᱱ ᱦᱟᱸᱜ ᱵᱟᱝ ᱧᱮᱞ᱾ ᱡᱤᱞ ᱟᱹᱜᱩᱧ ᱢᱮᱛᱟᱭ ᱠᱟᱱᱟ, ᱛᱤᱨ ᱛᱤᱨᱟᱹᱜ ᱠᱟᱱᱟᱭ᱾ ᱛᱮᱦᱤᱧ ᱟᱹᱜᱩᱣᱟᱢ ᱠᱟᱱᱟ 1 ᱠᱤᱞᱳ᱾ ᱵᱟᱭ ᱟᱹᱜᱩᱭᱟ, ᱠᱷᱟᱴᱩ ᱵᱟᱭ ᱠᱷᱟᱴᱩᱣᱟ, ᱵᱟᱭ ᱟᱹᱜᱩᱭᱟ ᱟᱹᱜᱩ ᱜᱮ᱾ ᱨᱟᱱ ᱦᱚᱸ ᱵᱟᱭ ᱨᱟᱱᱤᱧ ᱠᱟᱱᱟ ᱢᱚᱡᱽ ᱛᱮ᱾ ᱚᱱᱟ ᱨᱮᱱᱟᱜ ᱫᱚ ᱪᱮᱫ ᱨᱟᱱ? ᱚᱱᱟ ᱫᱚ ᱡᱚᱢ ᱢᱮ᱾ ᱟᱲᱟᱜ ᱫᱚ ᱵᱚᱦᱚᱜ ᱤᱧ ᱡᱚᱢᱟ᱾ ᱪᱮᱫ ᱦᱚᱸ ᱵᱟᱭ ᱠᱤᱨᱤᱧ ᱞᱮᱫᱟ ᱢᱚᱡᱽ ᱛᱮ᱾ ᱚᱱᱟ ᱫᱚ ᱪᱮᱫ ᱨᱮᱱᱟᱜ ᱨᱟᱱ ᱠᱟᱱᱟ? ᱚᱱᱟ ᱵᱚᱦᱚᱜ ᱨᱮᱱᱟᱜ᱾ ᱚᱱᱟ ᱨᱮᱱᱟᱜ ᱨᱟᱱ ᱫᱚ ᱱᱤᱭᱟᱹ ᱠᱚ᱾ ᱟᱲᱟᱜ ᱥᱟᱠᱟᱢ᱾ ᱪᱟᱞᱟᱜ ᱢᱮ᱾ ᱡᱚᱢ ᱢᱮ ᱟᱢ᱾ ᱰᱟᱠᱛᱟᱨ ᱴᱷᱮᱱ ᱪᱟᱞᱟᱜ ᱢᱮ᱾ ᱡᱚᱢ ᱢᱮ᱾ ᱯᱩᱨᱟᱹ ᱛᱤ ᱡᱟᱸᱜᱟ ᱨᱮᱠᱚ ᱜᱚᱡᱚᱜ ᱠᱟᱱ ᱜᱮᱭᱟ᱾ ᱦᱳᱭ ᱛᱚ᱾ ᱠᱮᱞᱥᱤᱭᱟᱢ ᱨᱮᱱᱟᱜ ᱨᱟᱱ ᱡᱚᱢ ᱢᱮ᱾ ᱚᱱᱟ ᱤᱡ ᱤᱧ ᱡᱚᱢᱮᱫ ᱠᱟᱱ ᱫᱚ᱾ ᱚᱸᱰᱮ ᱠᱷᱚᱱᱟᱜ᱾ ᱚᱱᱟ ᱵᱚᱦᱚᱜ ᱠᱟᱱ ᱛᱤᱧᱟ᱾ ᱚᱸᱰᱮ ᱢᱮᱛᱟᱣᱟᱠᱚ ᱠᱷᱟᱡ ᱮᱢᱟ ᱠᱚ᱾ ᱚᱱᱟ ᱵᱚᱦᱚᱜ ᱠᱟᱱ ᱛᱟᱢᱟ, ᱡᱚᱢᱮᱫ ᱠᱟᱹᱱᱟᱹᱧ᱾ ᱚᱸᱰᱮ ᱢᱮᱛᱟᱣᱟᱠᱚ ᱠᱷᱟᱡ ᱢᱟ ᱤᱱᱠᱟ ᱛᱮᱜᱮ ᱨᱟᱱ ᱠᱚ ᱮᱢᱚᱜ᱾ ᱩᱱᱤ ᱫᱚ ᱟᱢ ᱞᱟᱹᱜᱤᱫ ᱤᱧ ᱟᱹᱜᱩ ᱟᱠᱟᱫᱟ᱾ ᱩᱱᱤᱧ ᱡᱚᱢᱮᱫ ᱠᱟᱱ ᱫᱚ ᱟᱢ ᱞᱟᱹᱜᱤᱫ ᱤᱧ ᱟᱹᱜᱩ ᱟᱠᱟᱫᱟ᱾ ᱟᱫᱚ ᱡᱚᱢᱟᱢ ᱥᱮ? ᱟᱢ ᱡᱚᱢ ᱢᱮ᱾ ᱵᱟᱹᱧ ᱡᱚᱢ ᱫᱟ, ᱚᱠᱚᱭ ᱡᱚᱢ ᱫᱟ? ᱟᱢ ᱡᱚᱢ ᱫᱟ? ᱪᱮᱫ ᱨᱟᱱ ᱦᱟᱛᱟᱣ ᱢᱮᱱ? ᱟᱢ ᱨᱟᱱ ᱪᱮᱫ? ᱪᱮᱫ ᱨᱮᱱᱟᱜ ᱨᱟᱱ? ᱵᱚᱦᱚᱜ ᱨᱮᱱᱟᱜ᱾ ᱚᱸᱰᱮ ᱟᱨ ᱡᱩᱫᱟᱹ ᱜᱮ ᱨᱟᱱ ᱮᱢᱟᱢᱟ᱾ ᱚᱠᱟ ᱨᱚᱠᱚᱢ ᱞᱟᱹᱜᱤᱫ? ᱡᱩᱫᱟᱹ ᱜᱮ ᱨᱟᱱ ᱮᱢᱟᱢᱟ᱾ ᱮᱞᱟᱡᱽ ᱵᱟᱭ ᱮᱞᱟᱡᱽ ᱢᱮ ᱢᱚᱡᱽ ᱛᱮ᱾ 17 ᱵᱟᱨ ᱮᱞᱟᱡᱽ ᱢᱮ᱾ ᱮᱞᱟᱡᱽ ᱫᱤᱧ ᱠᱟᱱᱟ᱾ 17 ᱵᱟᱨ ᱦᱟᱸᱜ᱾ 17 ᱵᱟᱨ ᱦᱟᱸᱜ? ᱵᱟᱢ ᱨᱟᱱ ᱦᱚᱪᱚ ᱞᱮᱱ ᱠᱷᱟᱡ ᱪᱮᱫ ᱠᱟᱹᱢᱤ ᱛᱟᱦᱞᱮ? ᱫᱟᱜ ᱢᱮ᱾ ᱫᱮᱡ ᱢᱮ᱾ ᱫᱟᱜ ᱢᱮ᱾ ᱤᱧ ᱪᱮᱫᱟᱜ ᱤᱧ ᱤᱫᱤ ᱦᱚᱴᱚ ᱠᱟᱢᱟ? ᱫᱟᱜ ᱢᱮ, ᱯᱚᱭᱥᱟ ᱵᱟᱢ ᱤᱫᱤ ᱦᱚᱴᱚ ᱠᱟᱹᱧᱟ, ᱚᱠᱚᱭ ᱟᱹᱜᱩ ᱠᱟᱹᱧᱟ? ᱢᱤᱛᱟᱹᱧ ᱦᱮᱡ ᱠᱟᱱᱟ᱾ ᱟᱪᱪᱷᱟ, ᱢᱟ ᱞᱟᱹᱭ ᱟᱠᱚ ᱢᱮ᱾ ᱵᱟᱭ ᱨᱟᱱ ᱦᱚᱪᱚ ᱠᱟᱹᱧᱟ᱾ ᱵᱟᱵᱤᱱ ᱞᱟᱹᱭ ᱟᱠᱚᱣᱟ? ᱞᱟᱹᱭ ᱟᱠᱚ ᱢᱮ᱾ ᱤᱧ ᱠᱤᱥᱤ ᱥᱮ ᱫᱤᱱ ᱵᱮᱲᱟ ᱤᱧ ᱦᱚᱸ ᱵᱟᱹᱧ ᱵᱚᱛᱚᱨᱚᱜ ᱠᱟᱱᱟ ᱟᱢ ᱧᱮᱞ ᱛᱮᱫᱚ᱾ ᱟᱹᱜᱩ ᱠᱟᱹᱫᱟᱹᱧ ᱞᱟᱹᱜᱤᱫ ᱫᱚ ᱟᱢ ᱫᱚᱧ ᱵᱚᱛᱚᱨᱟᱢᱟ ᱥᱮ ᱪᱮᱫ? ᱱᱤᱡᱮᱨ ᱟᱢ ᱵᱟ ᱛᱟᱠᱚ ᱞᱟᱹᱭ ᱞᱮᱠᱟ᱾ ᱵᱚᱛᱚᱨᱚᱜ ᱟᱹᱧ᱾ ᱱᱤᱡᱮᱨᱮᱢ ᱵᱚᱛᱚᱨᱚᱜᱼᱟ, ᱦᱚᱲᱮᱢ ᱵᱚᱛᱚᱨ ᱦᱚᱪᱚᱭᱮᱫ ᱠᱚᱣᱟ᱾ ᱵᱚᱛᱚᱨᱚᱜ ᱠᱟᱱᱟ᱾ ᱪᱮᱫ ᱤᱧ ᱵᱚᱛᱚᱨ ᱮᱱᱟ? ᱤᱧ ᱫᱚ ᱵᱟᱹᱧ ᱞᱟᱹᱭ ᱟᱠᱚ ᱠᱟᱱᱟ᱾ ᱵᱟᱭ ᱨᱟᱱ ᱫᱚ ᱰᱮᱸᱜᱟ ᱤᱫᱤᱧ᱾ ᱦᱮᱸ? ᱤᱧ ᱵᱟᱵᱟ ᱛᱟᱠᱚ ᱦᱮᱡ ᱠᱟᱛᱮ ᱤᱧ ᱠᱚ ᱤᱫᱤᱭᱤᱧᱟ, ᱵᱟᱝ? ᱤᱧ ᱵᱟᱵᱟ ᱛᱟᱠᱚ ᱟᱹᱜᱩ ᱠᱟᱹᱫᱤᱧᱟ, ᱟᱢ ᱤᱫᱤ ᱦᱚᱴᱚ ᱠᱟᱹᱧᱟ᱾ ᱤᱧ ᱫᱚ ᱪᱮᱫᱟᱜ ᱤᱧ ᱤᱫᱤ ᱦᱚᱴᱚ ᱠᱟᱢᱟ? ᱵᱟᱢ ᱤᱫᱤ ᱦᱚᱴᱚ ᱠᱟᱹᱧᱟ᱾ ᱤᱧ ᱫᱚ ᱜᱚᱡᱚᱜ ᱨᱮᱦᱚᱸ ᱵᱟᱹᱧ ᱤᱫᱤ ᱦᱚᱴᱚ ᱠᱟᱢᱟ᱾ ᱵᱟᱢ ᱤᱫᱤ ᱦᱚᱴᱚ ᱠᱟᱹᱧᱟ? ᱟᱢᱟᱜ ᱚᱲᱟᱜ ᱨᱮ ᱜᱚᱡᱚᱜ ᱞᱟᱹᱜᱤᱫ ᱫᱚ ᱵᱟᱢ ᱟᱹᱜᱩ ᱠᱟᱹᱫᱤᱧᱟ, ᱵᱩᱡᱷᱟᱹᱣ ᱠᱮᱫᱟᱢ? ᱟᱹᱜᱩ ᱠᱟᱹᱫᱤᱧᱟ, ᱟᱢ ᱤᱫᱤ ᱦᱚᱴᱚ ᱠᱟᱹᱧᱟ᱾ ᱞᱟᱹᱭ ᱠᱚ ᱢᱮ᱾ ᱞᱟᱹᱭ ᱠᱚᱣᱟᱹᱧ᱾ ᱚᱠᱚᱭ ᱦᱤᱡᱩᱜᱼᱟ ᱤᱫᱤ? ᱵᱟᱢ ᱞᱟᱹᱭ ᱟᱠᱚ ᱠᱷᱟᱱ ᱜᱚᱡᱚᱜ ᱢᱮ᱾ ᱜᱚᱡᱚᱜ ᱞᱟᱹᱜᱤᱫ ᱮᱢ ᱟᱹᱜᱩ ᱠᱟᱹᱫᱤᱧᱟ᱾ ᱪᱮᱫ ᱵᱟᱠᱷᱟᱱ? ᱧᱮᱞᱮ ᱯᱮ ᱪᱮᱫ ᱞᱮᱠᱟᱭ ᱨᱚᱲ ᱮᱫᱟ᱾ ᱟᱭᱳ ᱵᱟᱭ ᱮᱞᱟᱡᱽ ᱫᱟᱲᱮᱭᱟᱠᱚ ᱠᱷᱟᱱ, ᱵᱟᱭ ᱧᱮᱞ ᱫᱟᱲᱮᱭᱟᱠᱚ ᱠᱷᱟᱱ ᱨᱮ ᱤᱭᱟᱹ ᱫᱚᱦᱚ ᱟᱠᱟᱫ ᱠᱚᱣᱟ᱾ ᱤᱧ ᱨᱮᱱ ᱜᱚᱜᱚ ᱵᱟᱵᱟ ᱵᱟᱭ ᱠᱷᱚᱵᱚᱨ ᱠᱚ ᱛᱤᱧᱟ᱾ ᱧᱮᱞᱮ ᱯᱮ, ᱢᱚᱡᱽ ᱛᱮ ᱧᱮᱞᱮ ᱯᱮ ᱱᱩᱭ᱾ ᱠᱟᱱᱟ᱾ ᱪᱟᱞᱟᱜ ᱢᱮ᱾ ᱤᱧ ᱪᱟᱞᱟᱜ ᱤᱧ ᱛᱮ᱾ ᱟᱢ ᱛᱮ ᱵᱟᱢ ᱪᱟᱞᱟᱜ ᱢᱮ᱾ ᱤᱧ ᱛᱮᱧ ᱪᱟᱞᱟᱜᱼᱟ, ᱤᱧ ᱛᱮᱧ ᱦᱮᱡ ᱠᱟᱱᱟ᱾ ᱤᱧ ᱛᱮᱧ ᱦᱮᱡ ᱠᱟᱱᱟ᱾ ᱱᱤᱛ ᱜᱮᱢ ᱪᱟᱞᱟᱣ ᱞᱮᱱ ᱠᱷᱟᱱ ᱟᱢ ᱛᱮᱜᱮᱢ ᱫᱚᱱ ᱤᱫᱤᱭᱟ᱾ ᱵᱟᱹᱧ ᱫᱚᱱᱟ᱾ ᱠᱩᱪᱩᱨ ᱠᱩᱪᱩᱨ᱾ ᱵᱟᱹᱧ ᱫᱚᱱᱟ᱾ ᱪᱮᱫ ᱞᱮᱠᱟᱢ ᱫᱟᱹᱲ ᱤᱫᱤ ᱜᱚᱫ ᱠᱮᱭᱟ ᱴᱩᱯᱤ ᱪᱩᱯᱤ? ᱠᱩᱪᱩᱨ ᱠᱩᱪᱩᱨ ᱰᱷᱮᱧᱡᱟᱝ ᱰᱷᱮᱧᱡᱟᱝ ᱫᱟᱹᱲ ᱜᱚᱫ ᱠᱮᱫᱟᱢ᱾ ᱫᱟᱹᱲ ᱤᱫᱤ ᱜᱚᱫ ᱠᱮᱫᱟ᱾ ᱤᱧ ᱫᱚ ᱵᱟᱹᱧ ᱦᱮᱡ ᱠᱟᱱᱟ᱾ ᱚᱠᱚᱭ ᱟᱹᱜᱩ ᱠᱟᱜ ᱢᱮᱭᱟ? ᱤᱧ ᱪᱟᱞᱟᱣ ᱞᱮᱱᱟ? ᱟᱢ ᱵᱟᱢ ᱪᱟᱞᱟᱣ ᱠᱟᱱ ᱛᱮᱜᱮ? ᱟᱢ ᱠᱟᱠᱤ ᱟᱨ ᱟᱢ ᱫᱤᱫᱤ ᱵᱟᱹᱠᱤᱱ ᱟᱹᱜᱩ ᱦᱚᱴᱚ ᱞᱤᱧ ᱠᱷᱟᱱ᱾ ᱤᱧ ᱫᱚ ᱵᱟᱹᱧ ᱪᱟᱞᱟᱣ ᱠᱟᱱᱟ᱾ ᱪᱮᱫᱟᱜ ᱵᱟᱠᱚ ᱪᱟᱞᱟᱣ ᱦᱚᱪᱚ ᱟᱹᱫᱤᱧᱟ ᱤᱧ ᱵᱟ ᱛᱟᱠᱚ ᱴᱷᱮᱱ? ᱪᱟᱞᱟᱣ ᱞᱮᱱ ᱠᱷᱟᱱ᱾ ᱟᱫᱚ ᱚᱸᱰᱮ ᱫᱚ ᱫᱟᱹᱲ ᱠᱚ ᱢᱮᱱ ᱠᱟᱱᱟ᱾ ᱪᱟᱞᱟᱜ ᱢᱮ᱾ ᱦᱮᱸ, ᱪᱟᱞᱟᱜ ᱠᱟᱱ ᱛᱟᱦᱮᱱᱚᱜ᱾ ᱪᱟᱞᱟᱜ ᱠᱟᱱ ᱛᱟᱦᱮᱱᱚᱜ᱾ ᱫᱟᱹᱲ ᱠᱚ ᱢᱮᱱ ᱠᱟᱱᱟ᱾ ᱦᱮᱸ, ᱪᱟᱞᱟᱜ ᱠᱟᱱ ᱛᱟᱦᱮᱱᱚᱜ᱾ ᱚᱱᱠᱟ ᱠᱚ ᱞᱟᱹᱭ ᱫᱟ᱾ ᱤᱧ ᱦᱚᱧ ᱪᱟᱞᱟᱜ ᱠᱟᱱ ᱛᱟᱦᱮᱱᱚᱜ᱾ ᱪᱮᱫᱟᱜ ᱵᱟᱠᱚ ᱪᱟᱞᱟᱣ ᱦᱚᱪᱚ ᱟᱹᱫᱤᱧ ᱛᱟᱢᱟ? ᱪᱟᱞᱟᱣ ᱦᱚᱪᱚᱧ ᱠᱷᱟᱡ ᱠᱚ᱾ ᱫᱟᱹᱲ ᱫᱚ ᱦᱚᱲ ᱞᱟᱹᱭ ᱠᱟᱛᱮ ᱠᱚ ᱫᱟᱹᱲᱟ᱾ ᱤᱧ ᱫᱚ ᱦᱚᱲ ᱞᱟᱹᱭ ᱠᱟᱛᱮᱧ ᱫᱟᱹᱲ ᱞᱮᱫᱟ? ᱞᱟᱹᱭ ᱦᱚᱴᱚ ᱢᱮ ᱛᱟᱦᱮᱱᱟᱹᱧ᱾ ᱡᱟᱦᱟᱸᱭ ᱜᱮᱢ ᱞᱟᱹᱭᱟᱢ ᱠᱷᱟᱱ ᱩᱱᱤ ᱫᱟᱹᱲ ᱦᱚᱪᱚᱣᱟᱢ ᱜᱮᱭᱟᱭ? ᱚᱱᱠᱟ ᱫᱚᱠᱚ ᱩᱱᱤ ᱞᱟᱹᱭ ᱠᱟᱣᱟᱫ ᱠᱚᱣᱟ? ᱪᱮᱫᱟᱜ ᱛᱟᱦᱚᱞᱮ ᱵᱟᱠᱚ ᱪᱟᱞᱟᱜ ᱦᱚᱪᱚᱣᱟᱜ? ᱪᱮᱫᱟᱜ ᱵᱟᱠᱚ ᱪᱟᱞᱟᱣ ᱦᱚᱪᱚ ᱫᱤᱧᱟ? ᱚᱱᱠᱟ ᱠᱚ ᱪᱮᱫᱟᱜ ᱮᱢ ᱫᱟᱹᱲ ᱤᱫᱤ ᱠᱮᱫᱟ ᱤᱥᱞᱟᱢᱯᱩᱨ ᱫᱷᱟᱹᱨᱤᱡ ᱫᱚ ᱟᱢ ᱯᱟᱹᱲᱠᱟᱹᱣ ᱦᱮᱡ ᱮᱱᱟ? ᱤᱧ ᱫᱚ ᱵᱟᱹᱧ ᱪᱟᱞᱟᱣ ᱠᱟᱱᱟ᱾ ᱪᱮᱫ ᱤᱥᱞᱟᱢᱯᱩᱨ, ᱤᱥᱞᱟᱢᱯᱩᱨ? ᱵᱟᱢ ᱪᱟᱞᱟᱣ ᱠᱟᱱᱟ᱾ ᱵᱟᱢ ᱪᱟᱞᱟᱣ ᱠᱟᱱᱟ᱾ ᱦᱚᱲ ᱨᱮᱱᱟᱜ ᱠᱟᱛᱷᱟᱢ ᱯᱟᱹᱛᱭᱟᱹᱜ ᱠᱟᱱᱟ? ᱟᱫᱚ ᱟᱹᱭᱩᱵ ᱵᱟᱝ ᱞᱟᱜᱟᱣ ᱢᱟ, ᱟᱫᱚ ᱪᱮᱫ ᱮᱢ ᱛᱚᱞᱟᱥ ᱵᱟᱲᱟᱭᱮᱫ ᱠᱚᱣᱟ? ᱚᱠᱚᱭᱴᱟᱜ ᱜᱮ ᱱᱤᱡᱮ ᱛᱮ ᱫᱟᱹᱲ ᱠᱷᱟᱡ ᱩᱱᱤ ᱥᱚᱸᱜᱮ ᱜᱷᱩᱨᱮ ᱩᱭᱩᱝ ᱦᱚᱸ ᱵᱟᱹᱧ ᱪᱟᱞᱟᱜᱼᱟ᱾ ᱟᱢ ᱪᱟᱜᱼᱟ? ᱜᱚᱡᱚᱜ ᱨᱮᱦᱚᱸ ᱵᱟᱹᱧ ᱪᱟᱞᱟᱜᱼᱟ᱾ ᱟᱢ ᱪᱟᱜᱼᱟ? ᱤᱧ ᱫᱚ ᱚᱱᱠᱟᱱ ᱦᱚᱲ ᱠᱟᱹᱱᱟᱹᱧ᱾ ᱤᱧ ᱦᱚᱸ ᱚᱱᱠᱟᱱ ᱦᱚᱲ ᱠᱟᱹᱱᱟᱹᱧ, ᱪᱟᱞᱟᱜ ᱠᱷᱟᱡ ᱫᱚᱧ ᱵᱟᱹᱧ ᱦᱮᱡ ᱨᱩᱣᱟᱹᱲᱚᱜᱼᱟ᱾ ᱚᱱᱟ ᱫᱚ ᱪᱟᱢ ᱦᱮᱡ ᱞᱮᱱᱟ? ᱪᱟᱜ ᱤᱧ ᱦᱮᱡ ᱮᱱᱟ, ᱤᱧ ᱛᱤᱧ ᱦᱮᱡ ᱠᱟᱱᱟ᱾ ᱚᱠᱚᱭ ᱦᱮᱡ ᱠᱟᱱᱟ? ᱤᱧ ᱪᱟᱞᱟᱣ ᱞᱮᱱᱟ? ᱤᱧ ᱛᱤᱧ ᱦᱮᱡ ᱠᱟᱱᱟ᱾ ᱫᱟᱹᱲ ᱠᱟᱫᱟ ᱩᱱᱠᱩ᱾ ᱟᱫᱚ ᱩᱱᱠᱩ ᱦᱚᱲ ᱠᱚ ᱟᱹᱜᱩ ᱦᱚᱴᱚ ᱠᱟᱹᱫᱤᱧ, ᱦᱚᱲ ᱠᱚ ᱡᱚᱢ ᱮᱫᱟ ᱥᱚᱝᱥᱟᱨ ᱥᱮ ᱟᱢᱮᱢ ᱡᱚᱢ ᱮᱫᱟ ᱥᱚᱝᱥᱟᱨ? ᱞᱟᱹᱭ ᱢᱮᱥᱮ ᱚᱱᱟ ᱠᱟᱛᱷᱟ᱾ ᱫᱟᱹᱲ ᱠᱮᱫᱟᱢ ᱫᱚ ᱱᱚᱝᱠᱟ ᱫᱟᱹᱲ᱾ ᱤᱧ ᱜᱮ ᱫᱚ ᱢᱤᱫ ᱫᱷᱟᱣ ᱫᱟᱹᱲ ᱠᱷᱟᱡ ᱫᱚ ᱢᱤᱫ ᱫᱷᱟᱣ ᱜᱮ ᱫᱟᱹᱲ ᱢᱮ᱾ ᱪᱮᱫ ᱞᱮᱠᱟᱢ ᱫᱟᱹᱲᱟ? ᱤᱧ ᱴᱷᱮᱱ ᱫᱚ ᱮᱠᱫᱚᱢ ᱚᱲᱮᱡ ᱠᱟᱛᱮ ᱫᱟᱹᱲ ᱢᱮ᱾ ᱪᱮᱫ ᱤᱧ ᱫᱟᱹᱲᱟ? ᱤᱧ ᱢᱟ ᱟᱢ ᱴᱷᱮᱱ ᱫᱚᱧ ᱫᱟᱹᱲ ᱵᱟᱲᱟ ᱦᱤᱡᱩᱜ ᱵᱟᱞᱟ ᱤᱧ ᱢᱟᱹᱭ ᱫᱚ ᱵᱟᱝ ᱠᱟᱹᱱᱟᱹᱧ᱾ ᱚᱱᱠᱟᱱ ᱤᱧ ᱢᱟᱹᱭ ᱫᱚ ᱵᱟᱝ ᱠᱟᱹᱱᱟᱹᱧ, ᱵᱩᱡᱷᱟᱹᱣ ᱠᱮᱫᱟᱢ? ᱚᱱᱠᱟ ᱦᱚᱲ ᱫᱚ ᱵᱟᱝ ᱠᱟᱱᱟ᱾ ᱡᱮ ᱵᱚᱞᱮ ᱫᱟᱹᱲ ᱟᱹᱜᱩᱣᱟᱹᱢᱟᱹᱧ ᱟᱨᱦᱚᱸ᱾ ᱦᱮᱨᱮᱞ ᱵᱟᱹᱧ ᱧᱮᱞ ᱡᱚᱝ ᱠᱟᱱ ᱞᱮᱠᱟ ᱫᱟᱹᱲ ᱟᱹᱜᱩᱭᱟ᱾ ᱢᱤᱫ ᱫᱷᱟᱣ ᱫᱟᱹᱲ᱾ ᱢᱚᱡᱽ ᱛᱮ ᱫᱟᱹᱲ᱾ ᱤᱧ ᱫᱚᱧ ᱪᱟᱞᱟᱜ ᱠᱷᱟᱱ ᱪᱟᱞᱟᱜ ᱩᱛᱟᱹᱨᱚᱜ᱾ ᱫᱚᱵᱟᱨᱟ ᱫᱚ ᱟᱢᱟᱜ ᱚᱲᱟᱜ ᱵᱟᱹᱧ ᱨᱩᱣᱟᱹᱲ᱾ ᱵᱟᱯᱞᱟ ᱠᱤᱫᱤᱧᱟ ᱠᱚ, ᱡᱤᱨᱟᱹᱜ ᱦᱚᱸ ᱵᱟᱭ ᱪᱟᱞᱟᱜ ᱦᱚᱪᱚᱧᱟ ᱪᱮᱫ ᱦᱚᱸ᱾ ᱟᱨ ᱱᱩᱭ ᱟᱭᱟᱜ ᱜᱮ ᱯᱩᱴᱟᱹᱱᱤ᱾ ᱟᱫᱚ ᱪᱟᱞᱟᱜ ᱢᱮ᱾ ᱪᱮᱫ ᱞᱮᱠᱟ? ᱡᱟᱦᱟᱱᱟᱜ ᱜᱮ ᱵᱟᱭ ᱠᱷᱚᱵᱚᱨ ᱟᱠᱚ ᱠᱟᱱᱟ᱾ ᱪᱟᱞᱟᱜ ᱢᱮ, ᱡᱤᱨᱟᱹᱜ ᱦᱟᱛᱟᱲ ᱢᱮ, 10 ᱢᱤᱱᱤᱴ ᱡᱤᱨᱟᱹᱜ ᱢᱮ᱾ ᱪᱟᱞᱟᱜ ᱮᱢ ᱪᱟᱞᱟᱜ ᱠᱟᱱᱟ? ᱟᱨ ᱪᱟᱞᱟᱜ ᱢᱮ ᱟᱫᱚ᱾ ᱪᱟᱞᱟᱜ ᱮᱢ ᱪᱟᱞᱟᱜ ᱠᱟᱱᱟ? ᱟᱨ ᱪᱟᱞᱟᱜ ᱢᱮ᱾ ᱥᱟᱵ ᱠᱟᱜ ᱢᱮ᱾ ᱤᱧ ᱯᱷᱳᱱᱤᱧ ᱥᱟᱵ ᱠᱟᱜ ᱢᱮᱭᱟ᱾ ᱫᱩᱣᱟᱹᱨ ᱞᱮᱵᱮᱫ ᱤᱧ ᱛᱟᱦᱮᱸ, ᱪᱟᱞᱟᱣ ᱱᱟᱞᱤᱧ, ᱢᱤᱫ ᱫᱤᱱ ᱤᱧ ᱛᱟᱦᱮᱸᱭᱮᱱᱟ ᱟᱨ ᱟᱹᱜᱩ ᱠᱤᱫᱤᱧᱟ᱾ ᱟᱵᱚ ᱪᱟᱞᱟᱜ ᱢᱮᱭᱟ, ᱫᱩᱣᱟᱹᱨ ᱞᱮᱵᱮᱫ ᱵᱚᱫᱚᱞ ᱫᱚ 10 ᱢᱤᱱᱤᱴ ᱛᱟᱦᱮᱱ ᱢᱮ, ᱚᱱᱮ ᱯᱚᱭᱥᱟ ᱤᱧ ᱫᱩᱧ ᱮᱢ ᱠᱟᱹᱱᱟᱹᱧ 1000 ᱴᱟᱠᱟ᱾ ᱫᱮᱥᱮ, ᱫᱮᱱ, ᱫᱮᱱ, ᱫᱩᱲᱩᱵ ᱟᱹᱜᱩ ᱢᱮ, ᱫᱩᱥᱮ᱾ ᱡᱚᱢ ᱥᱟᱹᱛ ᱠᱟᱜ ᱞᱮᱜᱮ᱾ ᱫᱩᱲᱩᱵ ᱟᱹᱜᱩ ᱢᱮ᱾ ᱡᱚᱢ ᱥᱟᱹᱛ ᱠᱟᱜ᱾ ᱤᱧ ᱯᱚᱭᱥᱟ ᱣᱟᱞᱟ ᱠᱟᱱᱟ᱾ 10 ᱢᱤᱱᱤᱴ ᱛᱟᱦᱮᱱ ᱢᱮ᱾ ᱡᱤᱨᱟᱹᱜ ᱤᱧ ᱪᱟᱞᱟᱣᱱᱟ, ᱢᱤᱫ ᱫᱤᱱ ᱤᱧ ᱛᱟᱦᱮᱸᱭᱮᱱᱟ, ᱫᱚᱥᱟᱨ ᱦᱤᱞᱳᱜ ᱤᱧ ᱦᱮᱡ ᱮᱱᱟ᱾ ᱛᱤᱱᱟᱹᱜ ᱵᱚᱞᱮ ᱟᱭᱟᱜ ᱠᱟᱛᱷᱟ ᱨᱮ ᱨᱮᱵᱮᱱ ᱢᱮᱱᱟᱹᱧᱟ, ᱤᱱᱟᱹᱜ ᱜᱮ ᱟᱨ ᱨᱮᱵᱮᱱ ᱢᱮᱱᱟᱹᱧᱟ᱾ 10 ᱢᱤᱱᱤᱴ ᱛᱟᱦᱮᱱ ᱢᱮ᱾ ᱡᱟᱦᱟᱱᱟᱜ ᱜᱮ ᱢᱮᱛᱟᱭ ᱜᱮ ᱨᱮᱦᱚᱸ᱾ ᱦᱚᱸᱜᱼᱚᱭ 10 ᱢᱤᱱᱤᱴ ᱦᱮᱡ ᱦᱚᱪᱚᱭ᱾ ᱠᱳᱱᱳ ᱠᱷᱟᱹᱛᱤᱨ ᱵᱟᱹᱱᱩᱜ ᱤᱧᱟᱹᱜ᱾ ᱤᱧᱟᱹᱜ ᱦᱚᱸ ᱵᱟᱹᱱᱩᱜᱼᱟ ᱠᱳᱱᱳ ᱠᱷᱟᱹᱛᱤᱨ᱾ 10 ᱢᱤᱱᱤᱴ ᱛᱟᱭᱚᱢ, 15 ᱢᱤᱱᱤᱴ ᱛᱟᱭᱚᱢ᱾ ᱤᱧᱟᱹᱜ ᱦᱚᱸ ᱵᱟᱹᱱᱩᱜᱼᱟ ᱠᱳᱱᱳ ᱠᱷᱟᱹᱛᱤᱨ᱾ ᱠᱚᱢᱮᱱᱴ ᱨᱮ ᱞᱟᱹᱭ ᱯᱮ, ᱚᱠᱚᱭᱴᱟᱜ ᱢᱚᱡᱽ ᱞᱤᱧ ᱨᱚᱲ ᱮᱫᱟ, ᱚᱠᱚᱭᱴᱟᱜ ᱵᱟᱹᱲᱤᱡ ᱞᱤᱧ ᱨᱚᱲ ᱮᱫᱟ᱾ ᱚᱠᱚᱭᱴᱟᱜ ᱞᱤᱧ ᱪᱮᱛᱟᱱ ᱠᱟᱱᱟ, ᱚᱠᱚᱭᱴᱟᱜ ᱞᱤᱧ ᱢᱚᱡᱽ ᱠᱟᱱᱟ᱾ ᱢᱚᱡᱽ ᱛᱮ ᱵᱟᱭ ᱮᱞᱟᱪᱤᱧᱟ ᱟᱨ ᱩᱱᱤ ᱤᱭᱟᱹᱧᱟ᱾ ᱫᱤᱱᱟᱹᱢ ᱦᱤᱞᱳᱜ ᱮᱢ ᱡᱚᱢᱟ ᱟᱲᱟᱜ ᱟᱨ ᱟᱹᱞᱩ, ᱫᱚ ᱫᱟᱠᱟᱢ ᱡᱚᱢ ᱫᱟᱲᱮᱭᱟᱜ ᱜᱮᱭᱟ᱾ ᱚᱱᱟ ᱠᱟᱱ ᱜᱮᱭᱟ ᱵᱷᱤᱴᱟᱢᱤᱱ᱾ ᱟᱢᱮᱢ ᱡᱚᱢ ᱫᱟᱲᱮᱭᱟᱜ ᱠᱟᱱᱟ, ᱟᱢ ᱡᱚᱢᱟᱢ, ᱪᱮᱫᱟᱜ ᱮᱢ ᱪᱚᱭᱛᱟ ᱦᱚᱪᱚᱜ ᱠᱟᱱᱟ? ᱞᱟᱹᱭ ᱢᱮᱥᱮ᱾ ᱟᱢ ᱞᱟᱹᱭ ᱢᱮ᱾ ᱦᱚᱲ ᱜᱮ ᱡᱟᱹᱛ ᱜᱤᱧ ᱠᱟᱱ ᱜᱮᱭᱟ᱾ ᱡᱮᱦᱮᱛᱩᱢ ᱪᱚᱭᱛᱟ ᱜᱮᱭᱟ᱾ ᱵᱟᱭ ᱠᱟᱹᱢᱤᱭᱟ, ᱠᱩᱲᱤᱭᱟᱹ ᱜᱮᱭᱟ᱾